ᱟᱥᱟᱢ ᱯᱚᱱᱚᱛ ᱠᱳᱠᱨᱟᱡᱷᱟᱨ ᱦᱚᱱᱚᱛ ᱵᱚᱞᱟᱡᱚᱱ ᱟᱣᱩᱴᱯᱳᱥᱴ ᱞᱟᱛᱟᱨ ᱨᱮ ᱢᱮᱱᱟᱜ ᱫᱚᱠᱠᱷᱤᱱ ᱫᱩᱵᱨᱟᱜᱟᱸᱣ ᱟᱛᱳ ᱨᱮ ᱛᱮᱦᱮᱧ ᱥᱚᱪᱪᱷᱚ ᱵᱷᱟᱨᱚᱛ ᱚᱵᱷᱤᱡᱟᱱ ᱛᱩᱞᱩᱡ ᱥᱟᱹᱜᱟᱹᱭ ᱫᱚᱦᱚ ᱠᱟᱛᱮ ᱛᱮᱦᱮᱧ 80 ᱜᱚᱴᱟᱝ ᱜᱩᱣᱟᱹ ᱫᱟᱨᱮ ᱠᱚ ᱨᱚᱦᱚᱭ ᱠᱮᱫᱟ ᱫᱩᱵᱨᱟᱜᱟᱸᱣ ᱢᱟᱥᱟᱞ ᱠᱞᱟᱵᱽ ᱨᱮᱱ ᱠᱚᱲᱟ ᱠᱚ ᱥᱟᱞᱟᱜ ᱛᱮ ᱟᱛᱳ ᱯᱟᱲᱟ ᱨᱮᱱ ᱢᱟᱹᱡᱷᱤ ᱵᱟᱵᱟ ᱠᱚ ᱜᱚᱲᱚ ᱛᱮ᱾ ᱱᱩᱠᱩᱣᱟᱜ ᱢᱮᱱ ᱡᱚᱝ ᱫᱚ ᱱᱚᱣᱟ ᱜᱮ ᱡᱮ ᱦᱚᱭ ᱦᱤᱸᱥᱤᱫ ᱫᱷᱟᱹᱨᱛᱤ ᱨᱮ ᱟᱹᱰᱤ ᱵᱟᱹᱲᱤᱡ ᱚᱵᱚᱥᱛᱟ ᱨᱮ ᱞᱚᱞᱚ ᱠᱚ ᱫᱤᱱ ᱫᱤᱱ ᱛᱮ ᱵᱟᱹᱲᱛᱤ ᱤᱫᱤᱜ ᱠᱟᱱᱟ᱾ ᱚᱱᱟᱛᱮ ᱱᱩᱠᱩ ᱱᱚᱣᱟ ᱠᱚ ᱢᱮᱱᱮᱫ ᱠᱟᱱᱟ, ᱡᱮᱢᱚᱱ ᱥᱟᱱᱟᱢ ᱦᱚᱲ ᱜᱮ ᱫᱟᱨᱮ ᱵᱚᱱ ᱨᱚᱦᱚᱭ ᱟᱨ ᱚᱱᱠᱟ ᱞᱮᱠᱟᱛᱮ ᱫᱷᱟᱹᱨᱛᱤ ᱨᱮᱭᱟᱜ ᱦᱚᱭ ᱦᱤᱸᱥᱤᱫ ᱱᱟᱯᱟᱭ ᱵᱚᱱ ᱫᱚᱦᱚᱭ ᱢᱟ ᱢᱮᱱᱛᱮ᱾ ᱟᱯᱮ ᱯᱮ ᱫᱚᱦᱚ ᱞᱮᱫᱟ᱾ ᱡᱚᱛᱚ ᱠᱚ ᱡᱚᱦᱟᱨ᱾ ᱢᱟᱲᱟᱝ ᱨᱮ ᱛᱮᱦᱮᱧ ᱟᱞᱮ ᱱᱚᱰᱮ ᱫᱚᱵᱨᱟᱜᱟᱸᱣ ᱢᱟᱨᱥᱟᱞ ᱠᱞᱟᱵᱽ ᱦᱚᱛᱮᱛᱮ ᱜᱚᱴᱟ ᱦᱚᱪᱚ ᱟᱠᱟᱫ ᱱᱚᱣᱟ 2 ᱚᱠᱴᱳᱵᱚᱨ ᱞᱮᱠᱟᱱ ᱫᱤᱱ ᱨᱮ ᱟᱵᱚ ᱡᱚᱛᱚ ᱦᱚᱲ ᱵᱚᱱ ᱵᱟᱰᱟᱭ ᱜᱮᱭᱟ, ᱱᱚᱣᱟ ᱫᱤᱥᱚᱢ ᱨᱮᱱ ᱫᱤᱥᱚᱢ ᱵᱟᱵᱟ ᱢᱮᱱᱛᱮ ᱦᱚᱸᱠᱚ ᱢᱮᱛᱟᱭᱟ, ᱢᱚᱦᱟᱛᱢᱟ ᱜᱟᱱᱫᱷᱤᱭᱟᱜ ᱡᱟᱱᱟᱢ ᱫᱤᱱ 2 ᱚᱠᱴᱳᱵᱚᱨ ᱠᱟᱱᱟ, ᱡᱚᱛᱚ ᱦᱚᱲ ᱵᱚᱱ ᱵᱟᱰᱟᱭ ᱜᱮᱭᱟ᱾ ᱚᱱᱟ ᱫᱤᱱ ᱠᱚ ᱫᱤᱥᱟᱹ ᱠᱟᱛᱮ ᱜᱮ ᱛᱮᱦᱮᱧ ᱢᱟᱨᱥᱟᱞ ᱠᱞᱟᱵᱽ ᱥᱮᱱ ᱠᱷᱚᱱ ᱦᱚᱸ ᱢᱤᱫᱴᱮᱱ ᱱᱚᱝᱠᱟ ᱚᱨᱜᱟᱱᱟᱭᱤᱡᱽ ᱫᱚᱦᱚ ᱦᱩᱭᱱᱟ ᱥᱮ ᱫᱚᱦᱚ ᱠᱟᱜ ᱟᱞᱮ ᱱᱚᱰᱮ, ᱡᱮ ᱚᱠᱟ ᱫᱚ ᱥᱚᱪᱪᱷᱚ ᱵᱷᱟᱨᱚᱛ ᱚᱵᱷᱤᱡᱟᱱ ᱵᱷᱟᱨᱚᱛ ᱥᱚᱨᱠᱟᱨᱮ ᱪᱟᱹᱞᱩ ᱟᱠᱟᱫ, ᱚᱱᱟ ᱠᱚ ᱫᱤᱥᱟᱹ ᱫᱚᱦᱚ, ᱫᱤᱱ ᱠᱚ ᱫᱤᱥᱟᱹ ᱫᱚᱦᱚ ᱠᱟᱛᱮ ᱛᱮᱦᱮᱧ ᱟᱞᱮ ᱱᱚᱰᱮ ᱢᱟᱨᱥᱟᱞ ᱠᱞᱟᱵᱽ ᱛᱷᱚᱲᱟ ᱜᱟᱱ ᱦᱟᱥᱟ ᱢᱮᱱᱟᱜ ᱟᱠᱟᱫ ᱛᱟᱞᱮᱭᱟ ᱜᱩᱣᱟᱹ ᱠᱚ ᱨᱚᱦᱚᱭ ᱟᱠᱟᱫ ᱡᱟᱭᱜᱟ ᱞᱟᱹᱜᱤᱫ, ᱚᱱᱟᱛᱮ ᱛᱷᱚᱲᱟ ᱜᱟᱱ ᱥᱟᱯᱷᱟ ᱠᱟᱛᱮ, ᱠᱷᱟᱛᱨᱟ ᱥᱟᱯᱷᱟ ᱵᱟᱲᱟ ᱠᱟᱛᱮ ᱱᱤᱛᱚᱜ ᱜᱩᱣᱟᱹ ᱯᱩᱞᱤ ᱠᱚᱞᱮ ᱨᱚᱦᱚᱭ ᱠᱮᱜᱼᱟ᱾ ᱟᱨ ᱛᱮᱦᱮᱧᱟᱜ ᱫᱤᱱ ᱚᱠᱟᱴᱟᱜ ᱫᱤᱥᱟᱹ ᱫᱤᱱ, ᱚᱱᱟ ᱢᱤᱫᱴᱮᱱ ᱫᱤᱱ ᱟᱞᱮ ᱢᱟᱱᱟᱣ ᱥᱟᱹᱛ ᱠᱮᱜᱼᱟ᱾ ᱛᱤᱱᱟᱹᱜ ᱜᱟᱱ ᱜᱩᱣᱟᱹ ᱯᱮ ᱨᱚᱦᱚᱭ ᱠᱮᱫᱟ ᱛᱮᱦᱮᱧ? ᱛᱮᱦᱮᱧ ᱟᱞᱮ ᱱᱚᱰᱮ 80ᱴᱤ ᱜᱟᱱ ᱜᱩᱣᱟᱹ ᱫᱟᱨᱮ ᱞᱮ ᱨᱚᱦᱚᱭ ᱠᱮᱜᱼᱟ᱾ ᱛᱚ ᱛᱮᱦᱮᱧ ᱟᱵᱚ ᱡᱚᱛᱚ ᱦᱚᱲ ᱵᱚᱱ ᱵᱩᱡᱷᱟᱹᱣ ᱫᱟᱲᱮᱭᱟᱜ ᱠᱟᱱ ᱜᱮᱭᱟ, ᱯᱟᱨᱚᱢᱮᱱ ᱵᱚᱪᱷᱚᱨ ᱠᱷᱚᱱ ᱱᱤᱭᱟᱹ ᱵᱚᱪᱷᱚᱨ ᱫᱤᱱ ᱨᱮ ᱟᱹᱰᱤ ᱜᱟᱱ ᱜᱮ ᱦᱚᱭ ᱦᱤᱸᱥᱤᱫ ᱠᱚ ᱵᱟᱹᱲᱤᱡ ᱦᱩᱭ ᱠᱟᱱᱟ, ᱥᱮ ᱞᱚᱞᱚ ᱠᱚ ᱰᱷᱮᱨ ᱤᱫᱤ ᱠᱟᱱᱟ, ᱥᱮ ᱫᱷᱟᱹᱨᱛᱤ ᱨᱮ ᱞᱚᱞᱚ ᱡᱤᱱᱤᱥ ᱵᱟᱹᱲᱛᱤ ᱪᱟᱞᱟᱜ ᱠᱟᱱᱟ᱾ ᱟᱨ ᱱᱚᱣᱟ ᱠᱚᱫᱚ ᱡᱚᱛᱚ ᱦᱚᱲ ᱵᱚᱱ ᱵᱩᱡᱷᱟᱹᱣᱮᱫ ᱠᱟᱱ ᱜᱮᱭᱟ, ᱫᱟᱨᱮ ᱱᱟᱹᱲᱤ ᱫᱷᱟᱹᱨᱛᱤ ᱨᱮ ᱟᱫᱚᱜ ᱠᱟᱱᱟ ᱥᱮ ᱠᱚᱢ ᱪᱟᱞᱟᱜ ᱠᱟᱱᱟ, ᱵᱟᱵᱚᱱ ᱵᱟᱧᱪᱟᱣ ᱫᱟᱲᱮᱭᱟᱜ ᱠᱟᱱᱟ᱾ ᱚᱱᱟ ᱠᱚ ᱠᱷᱟᱹᱛᱤᱨ ᱛᱮ ᱟᱞᱮ ᱦᱚᱸ ᱛᱮᱦᱮᱧ ᱡᱮᱢᱚᱱ ᱟᱵᱚ ᱫᱷᱟᱹᱨᱛᱤ ᱨᱮᱱ ᱦᱚᱲ ᱵᱚᱱ ᱵᱟᱧᱪᱟᱣ ᱵᱚᱱ ᱛᱟᱦᱮᱱ ᱥᱮ ᱢᱚᱡᱽ ᱵᱚᱱ ᱛᱟᱦᱮᱱ, ᱚᱱᱟ ᱠᱚ ᱠᱷᱟᱠᱷᱱᱟ ᱛᱮᱜᱮ ᱛᱮᱦᱮᱧ ᱢᱤᱢᱤᱫ ᱜᱚᱴᱮᱡ ᱫᱟᱨᱮ ᱠᱚᱞᱮ ᱨᱚᱦᱚᱭ ᱠᱮᱜᱼᱟ᱾ ᱛᱮᱦᱮᱧ ᱢᱟᱲᱟᱝ ᱨᱮ ᱴᱨᱟᱭᱤᱵᱽ ᱴᱤᱵᱷᱤ ᱟᱨ ᱟᱥᱟᱢ ᱯᱷᱳᱠᱟᱥ ᱟᱯᱮ ᱨᱤᱯᱳᱨᱴᱟᱨ ᱠᱚ ᱟᱹᱰᱤ ᱟᱭᱢᱟ ᱡᱚᱦᱟᱨ᱾ ᱟᱞᱮ ᱟᱛᱟᱝ ᱮᱫ ᱯᱮ ᱠᱟᱱᱟ᱾ ᱛᱮᱦᱮᱧ ᱟᱞᱮ ᱫᱚᱠᱠᱷᱤᱱ ᱫᱚᱵᱨᱟᱜᱟᱸᱣ ᱴᱚᱞᱟ ᱥᱮᱱ ᱠᱷᱚᱱ, ᱚᱠᱟ ᱫᱚ ᱫᱚᱵᱨᱟᱜᱟᱸᱣ ᱢᱟᱨᱥᱟᱞ ᱠᱞᱟᱵᱽ ᱢᱮᱱᱟᱜ ᱛᱟᱞᱮ, ᱚᱱᱟ ᱠᱞᱟᱵᱽ ᱥᱮᱱ ᱠᱷᱚᱱ ᱜᱮ ᱛᱮᱦᱮᱧ ᱜᱩᱣᱟᱹ ᱨᱚᱦᱚᱭ ᱵᱟᱹᱲᱛᱤ ᱞᱮᱱᱟ᱾ ᱟᱨ ᱛᱮᱦᱮᱧ ᱢᱚᱴᱟᱢᱩᱴᱤ ᱞᱮ ᱨᱚᱦᱚᱭ ᱠᱮᱫᱟ 80ᱴᱤ ᱜᱟᱱ᱾ ᱟᱨᱚ ᱦᱤᱡᱩᱜ ᱠᱟᱱ ᱫᱤᱱ ᱨᱮ ᱟᱨᱦᱚᱸ ᱞᱮ ᱨᱚᱦᱚᱭᱟ᱾ ᱚᱱᱠᱟ ᱡᱟᱭᱜᱟ ᱠᱚ ᱢᱮᱱᱟᱜᱼᱟ, ᱥᱟᱯᱷᱟᱭ ᱫᱟᱞᱮ, ᱟᱨ ᱚᱱᱟ ᱞᱮᱠᱟ ᱛᱮᱞᱮ ᱨᱚᱦᱚᱭᱮᱫᱟ᱾ ᱫᱟᱨᱮ ᱱᱟᱹᱲᱤ ᱠᱚ ᱱᱚᱜᱼᱚᱭ ᱵᱚᱨᱛᱚᱢᱟᱱ ᱫᱤᱱ ᱨᱮ ᱠᱟᱡᱟᱠ ᱚᱱᱠᱟ ᱜᱮ ᱫᱷᱚᱝᱥᱚᱜ ᱠᱟᱱᱟ, ᱪᱟᱵᱟᱜ ᱠᱟᱱᱟ᱾ ᱱᱚᱣᱟ ᱠᱚ ᱵᱤᱥᱚᱭ ᱛᱮ ᱫᱤᱥᱚᱢ ᱦᱚᱲ ᱪᱮᱫ ᱢᱮᱥᱮᱡᱽ ᱮᱢ ᱮᱢᱟ ᱠᱚᱣᱟ? ᱦᱮᱸ, ᱥᱟᱹᱨᱤᱱᱟᱜ ᱜᱮ ᱫᱟᱨᱮ ᱱᱟᱹᱲᱤ ᱠᱚ ᱵᱟᱹᱱᱩᱜ ᱛᱮ ᱟᱹᱰᱤ ᱟᱸᱴ ᱞᱚᱞᱚ ᱦᱚᱸ ᱞᱚᱞᱚ ᱠᱟᱱᱟ, ᱟᱨ ᱫᱤᱱ ᱠᱚᱦᱚᱸ ᱦᱚᱭ ᱦᱤᱸᱥᱤᱫ ᱠᱚᱦᱚᱸ ᱟᱹᱰᱤ ᱡᱩᱫᱟᱹ ᱪᱟᱞᱟᱣ ᱠᱟᱱᱟ᱾ ᱚᱱᱟ ᱤᱭᱟᱹᱛᱮ ᱫᱤᱥᱚᱢ ᱨᱮᱱ ᱦᱚᱲ ᱫᱚ ᱱᱚᱣᱟ ᱜᱮ ᱢᱮᱱ ᱡᱚᱝ ᱥᱟᱱᱟᱭᱮᱫᱤᱧ ᱠᱟᱱᱟ, ᱡᱚᱛᱚ ᱦᱚᱲ ᱜᱮ ᱡᱮᱢᱚᱱ ᱫᱟᱨᱮ ᱵᱚᱱ ᱨᱚᱦᱚᱭ, ᱫᱤᱱᱟᱹᱢ ᱢᱤᱫᱴᱮᱡ ᱫᱟᱨᱮ ᱵᱚᱱ ᱢᱟᱜᱽ ᱠᱷᱟᱱ 10ᱴᱤ ᱵᱚᱱ ᱨᱚᱦᱚᱭ᱾ ᱱᱚᱣᱟᱧ ᱢᱮᱱᱟᱹᱧ ᱜᱚᱴᱟᱭᱮᱫ ᱠᱟᱱᱟ, ᱡᱮᱢᱚᱱ ᱫᱟᱨᱮ ᱱᱟᱹᱲᱤ ᱡᱩᱫᱤ ᱵᱟᱵᱚᱱ ᱨᱚᱦᱚᱭᱟ, ᱛᱚᱵᱮ ᱟᱵᱚ ᱢᱟᱱᱣᱟ ᱦᱚᱸ ᱡᱤᱣᱮᱫᱚᱜ ᱞᱟᱹᱜᱤᱫ ᱵᱚᱱ ᱢᱩᱥᱠᱤᱞᱚᱜᱼᱟ ᱦᱤᱡᱩᱜ ᱠᱟᱱ ᱫᱤᱱ ᱨᱮ᱾ ᱚᱱᱟᱛᱮ ᱡᱚᱛᱚ ᱠᱚᱴᱷᱮᱱ ᱱᱮᱦᱚᱨᱤᱧ ᱫᱚᱦᱚᱭᱮᱫ ᱠᱟᱱᱟ, ᱛᱮᱦᱮᱧ ᱡᱮᱢᱚᱱ ᱫᱟᱨᱮ ᱱᱟᱹᱲᱤ ᱵᱚᱱ ᱨᱚᱦᱚᱭ ᱟᱨ ᱚᱱᱠᱟᱛᱮ ᱢᱚᱡᱽ ᱵᱚᱱ ᱠᱟᱹᱢᱤ, ᱱᱚᱣᱟ ᱜᱮ ᱱᱮᱦᱚᱨᱤᱧ ᱫᱚᱦᱚᱭᱮᱫᱟ ᱫᱤᱥᱚᱢ ᱦᱚᱲ ᱴᱷᱮᱱ᱾ ᱟᱹᱰᱤ ᱫᱚᱨᱠᱟᱨ ᱦᱩᱭ ᱠᱟᱱᱟ᱾ ᱛᱮᱦᱮᱧ ᱟᱨᱦᱚᱸ ᱡᱮᱢᱚᱱ ᱱᱚᱣᱟ ᱠᱚ ᱧᱮᱞ ᱥᱮᱫ ᱛᱮ ᱡᱮᱢᱚᱱ ᱟᱨᱦᱚᱸ ᱠᱚ ᱮᱴᱟᱜ ᱡᱟᱭᱜᱟ ᱠᱚᱨᱮ ᱦᱚᱸᱠᱚ ᱨᱚᱦᱚᱭ ᱞᱟᱹᱜᱤᱫ, ᱱᱚᱣᱟ ᱜᱮ ᱱᱚᱣᱟ ᱫᱚᱵᱨᱟᱜᱟᱸᱣ ᱢᱟᱨᱥᱟᱞ ᱠᱞᱟᱵᱽ ᱮ ᱚᱨᱜᱟᱱᱟᱭᱤᱡᱽ ᱠᱟᱜᱼᱟ ᱱᱚᱣᱟ ᱫᱟᱨᱮ ᱨᱚᱦᱚᱭ ᱫᱚ᱾ ᱢᱟᱹᱡᱷᱤ ᱟᱨ ᱯᱟᱨᱟᱱᱤᱠ ᱵᱤᱥᱮᱥ ᱠᱟᱭᱛᱮ ᱡᱚᱦᱟᱨᱤᱧ ᱮᱢᱟᱣᱟᱠᱤᱱ ᱠᱟᱱᱟ, ᱮᱱᱛᱮᱫ ᱛᱮᱦᱮᱧ ᱱᱩᱠᱤᱱᱟᱜ ᱚᱨᱜᱟᱱᱟᱭᱤᱡᱽ ᱞᱮᱠᱟᱛᱮ ᱱᱚᱣᱟ ᱫᱟᱨᱮ ᱨᱚᱦᱚᱭ ᱦᱩᱭᱱᱟ᱾ ᱱᱚᱣᱟ ᱤᱭᱟᱹᱛᱮ ᱟᱭᱢᱟ ᱥᱟᱨᱦᱟᱣ, ᱢᱟᱨᱥᱟᱞ ᱠᱞᱟᱵᱽ ᱨᱮᱱ ᱢᱟᱹᱡᱷᱤ ᱯᱟᱨᱟᱱᱤᱠ᱾ ᱛᱚ ᱵᱟᱹᱲᱛᱤ ᱠᱟᱭ ᱨᱚᱲ ᱵᱟᱝ ᱥᱟᱱᱟᱭᱮᱫᱤᱧ ᱠᱟᱱᱟ, ᱮᱱᱛᱮᱫ ᱰᱷᱮᱨ ᱵᱚ ᱵᱩᱡᱷᱟᱹᱣ ᱠᱮᱫᱟ ᱯᱟᱥᱮᱡ ᱱᱤᱭᱟᱹ ᱛᱮᱜᱮ᱾ ᱫᱷᱟᱹᱨᱛᱤ ᱨᱮ ᱟᱹᱰᱤ ᱚᱥᱩᱵᱤᱫᱷᱟ ᱠᱷᱟᱹᱛᱤᱨ ᱛᱮ ᱛᱮᱦᱮᱧ ᱫᱟᱨᱮ ᱨᱚᱦᱚᱭᱚᱜ ᱠᱟᱱᱟ᱾ ᱟᱨᱦᱚᱸ ᱛᱤᱱᱟᱹᱜ ᱞᱮ ᱫᱟᱲᱮᱭᱟᱜ ᱵᱷᱳᱨ ᱦᱤᱡᱩᱜ ᱠᱟᱱ ᱦᱟᱯᱛᱟ ᱠᱚᱨᱮ ᱜᱮ ᱟᱨᱦᱚᱸ ᱞᱮ ᱨᱚᱦᱚᱭᱟ᱾ ᱱᱚᱝᱠᱟ ᱜᱮ ᱩᱱᱠᱤᱱᱟᱜ ᱯᱞᱮᱱ ᱯᱚᱞᱤᱥᱤ ᱟᱹᱰᱤ ᱢᱚᱡᱽ ᱦᱩᱭᱩᱜ ᱠᱟᱱᱟ ᱥᱮ ᱠᱚᱨᱟᱣ ᱠᱟᱜᱼᱟ ᱠᱤᱱ, ᱱᱚᱣᱟ ᱤᱭᱟᱹᱛᱮ ᱟᱞᱮ ᱦᱚᱸ ᱯᱩᱨᱟᱹ ᱚᱱᱟ ᱜᱚᱲᱚ ᱥᱚᱯᱚᱦᱚᱫ ᱨᱮ ᱢᱮᱱᱟᱜ ᱞᱮᱭᱟ᱾ Assam Focus.